ᱵᱤᱡᱮᱯᱤ ᱵᱷᱟᱭᱤᱥ ᱯᱨᱮᱥᱤᱰᱮᱱᱴ, ᱯᱨᱚᱢᱟᱱ ᱠᱚᱞᱮᱠᱴ ᱴᱷᱤᱠ ᱞᱮᱯᱮ, ᱩᱱᱤ ᱦᱚᱸ ᱧᱩᱛᱩᱢ ᱟᱛᱮ ᱡᱮᱨᱮᱫ ᱦᱩᱭᱩᱜᱼᱟ᱾ ᱵᱤᱡᱮᱯᱤ ᱫᱚ ᱟᱞᱚᱯᱮ ᱡᱮᱨᱮᱫᱮᱭᱟ᱾ ᱚᱠᱚᱭ ᱵᱚ ᱡᱮᱨᱮᱫᱮᱭᱟ? West Bengal vice president BJP ᱟᱨ ᱟᱡᱟᱜ ᱧᱩᱛᱩᱢ᱾ ᱱᱚᱣᱟ ᱠᱚ ᱠᱟᱹᱴᱤᱡ ᱫᱷᱮᱭᱟᱱ ᱫᱚᱦᱚᱭ ᱯᱮ᱾ ᱵᱤᱡᱮᱯᱤ ᱡᱮᱨᱮᱫ ᱯᱮ ᱮᱦᱚᱵ ᱞᱮᱠᱷᱟᱱ ᱚᱱᱟ ᱫᱚ ᱯᱩᱨᱟᱹ ᱯᱟᱨᱴᱤ ᱡᱮᱨᱮᱫᱚᱜᱼᱟ᱾ ᱤᱱᱟᱹᱠᱷᱟᱱ ᱩᱱᱠᱩ ᱢᱟᱲᱟᱝ ᱢᱟᱨᱟᱝ ᱟᱠᱟᱨ ᱛᱮᱠᱚ ᱵᱤᱨᱳᱫᱟ᱾ ᱛᱚ ᱢᱟᱨᱟᱝ ᱟᱠᱟᱨ ᱛᱮᱫᱚ ᱵᱟᱵᱚ ᱵᱤᱨᱳᱫ ᱦᱚᱪᱚ ᱟᱠᱚᱣᱟ᱾ ᱩᱱᱤ ᱡᱟᱦᱟᱸᱭ ᱨᱚᱲ ᱟᱠᱟᱫᱼᱟᱭ, ᱩᱱᱤ ᱜᱮ ᱡᱮᱨᱮᱫ ᱫᱚᱨᱠᱟᱨ᱾ ᱩᱱᱤ ᱢᱟᱫᱽᱫᱷᱚᱢ ᱛᱮ ᱵᱤᱡᱮᱯᱤ ᱟᱵᱚ ᱥᱮᱫ ᱠᱷᱚᱱ ᱣᱟᱨᱱᱤᱝ ᱵᱚ ᱮᱢᱟᱭᱟ ᱡᱮ ᱟᱢ ᱡᱮᱢ ᱢᱮᱱᱮᱜᱼᱟ ᱨᱮᱞ ᱚᱵᱚᱨᱳᱫᱷ ᱠᱚᱫᱚ ᱱᱟᱠᱥᱟᱞᱟᱭᱤᱴ ᱠᱟᱱᱟ ᱠᱚ ᱟᱨ ᱥᱟᱨᱱᱟ ᱫᱷᱚᱨᱚᱢ ᱠᱚᱠᱚᱭ ᱠᱚᱦᱚᱸ ᱠᱚ ᱱᱟᱠᱥᱟᱞᱟᱭᱤᱴ ᱠᱟᱱᱟ, ᱤᱱᱟᱹ ᱠᱷᱟᱱ 2011 ᱥᱟᱞ ᱨᱮ 50 ᱞᱟᱠᱷ ᱦᱚᱲ ᱥᱟᱨᱱᱟ ᱫᱷᱚᱨᱚᱢ ᱠᱚ ᱚᱞ ᱞᱟᱜᱼᱟ᱾ ᱛᱚ 50 ᱞᱟᱠᱷ ᱦᱚᱲ ᱪᱮᱫ ᱱᱟᱠᱥᱟᱞᱟᱭᱤᱴ ᱠᱟᱱᱟ ᱠᱚ? ᱚᱱᱠᱟᱱᱟᱜ ᱥᱟᱣᱟᱞ ᱯᱮ ᱨᱟᱠᱟᱵ ᱫᱟᱲᱮᱭᱟᱜᱼᱟ ᱡᱮ 2011 ᱥᱟᱞ ᱨᱮ 50 ᱞᱟᱠᱷ ᱠᱷᱚᱡ ᱦᱚᱸ ᱰᱷᱮᱨ ᱦᱚᱲ ᱟᱹᱫᱤᱵᱟᱹᱥᱤ ᱠᱚ ᱵᱷᱟᱨᱚᱛ ᱨᱮᱭᱟᱜ ᱡᱚᱱᱚᱜᱚᱬᱱᱟ ᱨᱮ ᱥᱟᱨᱱᱟ ᱫᱷᱚᱨᱚᱢ ᱠᱚ ᱚᱞ ᱞᱟᱜᱼᱟ, ᱮᱱᱤ ᱟᱫᱟᱨ ᱠᱚᱞᱟᱢ ᱨᱮ᱾ ᱛᱚ ᱩᱱᱠᱩᱣᱟᱜ ᱦᱚᱸ ᱩᱫᱽᱫᱮᱥᱥᱚ ᱫᱚ ᱯᱨᱚᱠᱨᱤᱛᱤ ᱯᱩᱡᱟᱹ ᱜᱮ, ᱡᱟᱦᱮᱨ ᱛᱷᱟᱱ ᱨᱮ ᱵᱚᱸᱜᱟ ᱠᱚᱜᱮᱭᱟᱜ ᱜᱮ᱾ ᱟᱨ ᱡᱟᱦᱟᱸᱭ ᱠᱚ ᱟᱠᱚ ᱫᱚ ᱦᱤᱱᱫᱩ, ᱢᱩᱥᱚᱞᱢᱟᱱ, ᱤᱥᱟᱹᱭ ᱵᱟᱝ ᱠᱚ ᱢᱮᱱᱚᱜ ᱠᱟᱱᱟ, ᱩᱱᱠᱩ ᱜᱮ ᱥᱟᱨᱱᱟ ᱫᱷᱚᱨᱚᱢ ᱠᱚ ᱚᱞ ᱞᱟᱜ᱾ ᱟᱨ ᱥᱟᱨᱱᱟ ᱫᱷᱚᱨᱚᱢ ᱧᱩᱛᱩᱢ ᱛᱮᱜᱮ ᱟᱵᱚ ᱥᱮᱫᱟᱭ ᱠᱷᱚᱡ ᱟᱹᱫᱤᱵᱟᱹᱥᱤ ᱫᱚ ᱫᱷᱚᱨᱚᱢ ᱨᱮᱭᱟᱜ ᱢᱟᱱᱚᱛ ᱧᱩᱛᱩᱢ ᱪᱮ ᱠᱚᱭ ᱫᱚᱵᱚ ᱫᱚᱦᱚ ᱟᱹᱜᱩ ᱟᱠᱟᱫ᱾ ᱡᱟᱦᱟᱸ ᱫᱚ Times of India, The Times of India, ᱱᱚᱣᱟ ᱨᱮᱭᱟᱜ ᱵᱟᱝᱞᱟ ᱥᱚᱝᱠᱚᱞᱚᱱ ᱠᱟᱱᱟ, ᱠᱳᱞᱠᱟᱛᱟ ᱠᱷᱚᱱᱟᱜ ᱪᱷᱟᱯᱟᱭᱚᱜᱼᱟ᱾ ᱟᱨ ᱱᱩᱭ ᱥᱟᱭᱚᱱᱛᱚᱱ ᱵᱚᱥᱩ ᱫᱚ ᱵᱤᱡᱮᱯᱤ ᱥᱴᱮᱴ ᱡᱮᱱᱟᱨᱮᱞ ᱥᱮᱠᱨᱮᱴᱟᱨᱤ ᱠᱟᱱᱟᱭ᱾ ᱟᱪᱪᱷᱟ᱾ ᱱᱚᱣᱟ ᱫᱚ ᱯᱟᱠᱟ ᱜᱮᱭᱟ, ᱱᱚᱣᱟ ᱤᱧ ᱜᱚᱴᱟ ᱥᱮᱫ ᱤᱧ ᱧᱮᱞ ᱟᱠᱟᱫᱼᱟ, ᱯᱷᱟᱭᱱᱮᱞ ᱠᱷᱚᱵᱚᱨ ᱱᱚᱣᱟᱧ ᱞᱟᱹᱭ ᱠᱟᱱᱟ ᱥᱟᱨ᱾ ᱴᱷᱤᱠ ᱜᱮᱭᱟ, ᱟᱫᱚ ᱱᱚᱜᱼᱚ ᱱᱟ ᱵᱤᱥᱚᱭ ᱤᱫᱤ ᱠᱟᱛᱮ ᱡᱟᱦᱟᱸ ᱩᱱᱤ ᱚᱞ ᱠᱟᱜᱼᱟᱭ, ᱱᱚᱣᱟ ᱫᱚ ᱯᱩᱨᱟᱹ ᱞᱟᱹᱭ ᱠᱟᱜᱼᱟᱭ ᱡᱮ ᱥᱟᱨᱱᱟ ᱫᱷᱚᱨᱚᱢ ᱡᱟᱦᱟᱸ ᱠᱚ ᱟᱱᱫᱳᱞᱚᱱ ᱠᱟᱱᱟ, ᱱᱩᱠᱩ ᱫᱚ ᱱᱚᱠᱥᱟᱞ ᱠᱟᱱᱟ ᱠᱚ᱾ ᱟᱨ ᱥᱟᱨᱱᱟ ᱫᱷᱚᱨᱚᱢ ᱦᱚᱲ ᱫᱚ ᱩᱱᱠᱩ ᱫᱚ ᱦᱤᱱᱫᱩ ᱫᱷᱚᱨᱚᱢ ᱨᱮᱱ ᱦᱚᱲ ᱠᱟᱱ ᱜᱮᱭᱟ ᱠᱚ᱾ ᱴᱷᱤᱠ ᱜᱮᱭᱟ, ᱟᱫᱚ ᱚᱱᱟ ᱯᱮᱯᱟᱨ ᱠᱟᱴᱤᱝ ᱠᱚ ᱢᱮᱱᱟᱜ ᱠᱷᱟᱱ ᱦᱳᱣᱟᱴᱥᱚᱯ ᱠᱟᱜ ᱢᱮ᱾ ᱦᱮᱸ ᱥᱟᱨ, ᱴᱷᱤᱠ ᱢᱮᱱᱟᱜᱼᱟ ᱥᱟᱨ᱾ ᱦᱳᱭ, ᱦᱳᱭ, ᱦᱳᱣᱟᱴᱥᱚᱯᱚᱜ ᱢᱟ᱾ ᱟᱨ ᱱᱩᱭ ᱫᱚ ᱵᱟᱝᱜᱟᱞ ᱨᱮ ᱮᱠᱞᱟ ᱫᱚ ᱵᱟᱝᱟ, ᱜᱚᱴᱟ ᱜᱮ ᱡᱮᱨᱮᱫ ᱮ ᱫᱚᱨᱠᱟᱨ᱾ ᱯᱟᱸᱪ ᱨᱟᱡᱽ ᱨᱮᱜᱮ ᱱᱩᱭ, ᱟᱫᱚ ᱚᱸᱰᱮ ᱠᱷᱚᱡ ᱚᱱᱟ ᱦᱳᱣᱟᱴᱥᱚᱯ ᱨᱮᱢ ᱵᱷᱮᱡᱟ ᱞᱮᱠᱷᱟᱱ, ᱩᱱᱤᱭᱟᱜ ᱵᱟᱝᱞᱟ ᱛᱮ ᱧᱩᱛᱩᱢ ᱱᱟᱜ ᱚᱞ ᱠᱚᱜ ᱠᱷᱟᱱ, ᱤᱝᱞᱤᱥ ᱛᱮᱦᱚᱸ ᱦᱳᱣᱟᱴᱥᱚᱯ ᱨᱮ ᱧᱩᱛᱩᱢ ᱚᱞ ᱯᱮ, ᱛᱟᱠᱤ ᱦᱚᱲ ᱠᱚ ᱴᱷᱤᱠ ᱠᱚ ᱵᱩᱡᱷᱟᱹᱣ ᱫᱟᱲᱮᱭᱟᱜ ᱢᱟ ᱱᱚᱣᱟ ᱧᱩᱛᱩᱢ ᱟᱹᱱᱤᱡ᱾ ᱡᱮᱥᱮ, ᱩᱱᱤ ᱪᱤᱞᱤ ᱥᱮᱱ ᱵᱟᱥᱩ, ᱡᱮᱱᱟᱨᱟᱞ ᱥᱮᱠᱨᱮᱴᱟᱨᱤ, ᱳᱭᱮᱥᱴ ᱵᱮᱝᱜᱚᱞ, ᱵᱷᱟᱨᱚᱛᱤᱭᱚ ᱡᱚᱱᱚᱛᱟ ᱯᱟᱨᱴᱤ, ᱚᱱᱠᱟ ᱠᱟᱛᱮ ᱠᱚ ᱡᱮᱨᱮᱫ ᱮ ᱫᱚᱨᱠᱟᱨ᱾ ᱴᱷᱤᱠ ᱜᱮᱭᱟ ᱥᱟᱨ, ᱚᱱᱟ ᱤᱧ ᱚᱞ ᱠᱟᱛᱮ ᱦᱟᱸᱜ ᱚᱱᱠᱟᱧ ᱯᱟᱴᱷᱟᱣᱟ ᱥᱟᱨ᱾ ᱦᱳᱭ, ᱦᱳᱭ, ᱚᱱᱟ ᱟᱢ ᱵᱮᱱᱟᱣ ᱠᱟᱛᱮ ᱵᱷᱮᱡᱟᱭ ᱢᱮ, ᱠᱟᱨᱚᱱ ᱱᱚᱣᱟ ᱫᱚ ᱟᱹᱰᱤ ᱞᱮᱠᱟᱱᱟᱜ ᱱᱩᱭ ᱱᱚᱰᱮ ᱟᱨᱳᱯ ᱮ ᱞᱟᱜᱟᱣᱮᱫᱼᱟ ᱡᱮ ᱟᱹᱫᱤᱵᱟᱹᱥᱤ ᱫᱚᱠᱚ ᱦᱤᱱᱫᱩ ᱠᱟᱱᱟ, ᱥᱟᱨᱱᱟ ᱫᱷᱚᱨᱚᱢ ᱠᱷᱚᱡᱽ ᱠᱚᱫᱚ ᱠᱚ ᱱᱟᱠᱥᱟᱞ ᱠᱟᱱᱟ᱾ ᱤᱱᱟᱹᱠᱷᱟᱱ ᱱᱚᱣᱟ ᱫᱚ ᱵᱤᱨᱳᱫᱷ ᱫᱚ ᱮᱠᱫᱚᱢ ᱫᱚᱨᱠᱟᱨ ᱠᱟᱱᱟ᱾ ᱴᱷᱤᱠ ᱜᱮᱭᱟ? ᱴᱷᱤᱠ ᱜᱮᱭᱟ ᱥᱟᱨ, ᱡᱚᱦᱟᱨ᱾ ᱡᱚᱦᱟᱨ᱾ ᱦᱮᱡ ᱮᱱᱟ᱾ ᱱᱚᱣᱟ ᱫᱚ ᱵᱤᱦᱟᱨ ᱵᱤᱥᱣᱚᱱᱟᱛᱷ ᱴᱩᱰᱩᱭ ᱢᱮᱱ ᱠᱮᱫᱟ ᱡᱮ ᱟᱵᱚ 30 ᱱᱚᱵᱷᱮᱢᱵᱚᱨ ᱦᱟᱹᱵᱤᱡ ᱵᱷᱟᱨᱚᱛ ᱥᱚᱨᱠᱟᱨ ᱟᱞᱴᱤᱢᱮᱴᱟᱢ ᱵᱚ ᱮᱢᱟ ᱫᱮᱭᱟ, ᱡᱟᱦᱟᱱᱟᱜ ᱵᱟᱢ ᱜᱷᱳᱥᱱᱟᱭᱟ, ᱣᱟᱨᱛᱟ ᱦᱚᱸ ᱵᱟᱢ ᱥᱟᱯᱲᱟᱣᱟ, ᱤᱱᱟᱹᱠᱷᱟᱱ 6 ᱰᱤᱥᱮᱢᱵᱚᱨ ᱫᱚ ᱨᱮᱞ ᱨᱳᱰ ᱞᱮ ᱪᱟᱠᱟ ᱡᱟᱢ᱾ ᱟᱫᱚ ᱱᱚᱝᱠᱟᱱᱟᱜ ᱜᱮ ᱟᱨᱦᱚᱸ ᱢᱤᱫᱴᱟᱝ, ᱪᱮᱫᱟᱜ ᱵᱷᱟᱨᱚᱛ ᱥᱚᱨᱠᱟᱨ ᱵᱟᱵᱚ ᱞᱟᱹᱭ ᱥᱟᱰᱮᱭᱟᱭ ᱠᱟᱱᱟ? ᱟᱫᱚ ᱚᱱᱟ ᱦᱤᱥᱟᱹᱵ ᱛᱮᱫᱚ ᱮᱱᱟᱝ ᱜᱮ ᱤᱧ ᱱᱚᱣᱟ ᱠᱟᱛᱷᱟᱧ ᱥᱟᱢᱟᱝ ᱠᱮᱜᱼᱟ, ᱛᱚᱵᱮ ᱵᱷᱟᱨᱚᱛ ᱥᱚᱨᱠᱟᱨ ᱟᱨ ᱢᱤᱫ ᱫᱷᱟᱣ ᱵᱚ ᱢᱮᱛᱟᱭᱟ, 31 ᱰᱤᱥᱮᱢᱵᱚᱨ ᱛᱮ ᱟᱢ ᱱᱚᱣᱟ ᱨᱮᱭᱟᱜ ᱯᱷᱮᱥᱞᱟ ᱮᱢ ᱢᱮ, ᱵᱟᱠᱷᱟᱱ 31 ᱡᱟᱱᱩᱣᱟᱨᱤ ᱟᱢ ᱫᱚ ᱨᱮᱞ ᱨᱳᱰ ᱪᱟᱠᱟ ᱡᱟᱢ ᱨᱮᱭᱟᱜ ᱥᱟᱢᱱᱟ ᱛᱮ ᱦᱩᱭ ᱟᱢᱟ᱾ ᱟᱫᱚ ᱱᱚᱣᱟ ᱤᱫᱤ ᱠᱟᱛᱮ ᱦᱚᱸ ᱟᱯᱮ ᱠᱤᱪᱷᱩ ᱯᱮ ᱨᱚᱲ ᱫᱟᱲᱮᱭᱟᱜᱼᱟ᱾ ᱮᱱᱟᱝ ᱫᱚ ᱡᱮᱛᱮ ᱜᱮ ᱯᱨᱟᱭ ᱠᱚ ᱥᱚᱢᱚᱨᱛᱷᱚᱱ ᱠᱮᱜᱼᱟ ᱡᱮ ᱱᱚᱣᱟ ᱴᱷᱤᱠᱚᱜᱼᱟ ᱢᱮᱱᱛᱮ, ᱱᱤᱛ ᱠᱷᱚᱡ ᱵᱚ ᱥᱟᱯᱲᱟᱜᱼᱟ, ᱠᱟᱹᱡ ᱥᱚᱢᱚᱭ ᱦᱚᱸᱵᱚ ᱦᱟᱛᱟᱣᱟ᱾ ᱟᱨ 20 ᱠᱷᱚᱡ 25 ᱰᱤᱥᱮᱢᱵᱚᱨ ᱫᱚ ᱟᱵᱚᱣᱟᱜ ᱥᱟᱨᱱᱟ ᱫᱷᱚᱨᱚᱢ ᱥᱟᱜᱟᱲ ᱵᱮᱥ ᱥᱟᱺᱦᱤᱡ ᱵᱚ ᱥᱟᱯᱲᱟᱣᱟ᱾ ᱱᱤᱛ ᱠᱷᱚᱱ ᱪᱟᱸᱫᱟ ᱠᱚᱵᱚ ᱦᱟᱛᱟᱣᱟ ᱟᱯᱱᱟ ᱟᱯᱱᱟ ᱵᱞᱚᱠ ᱮᱨᱤᱭᱟ ᱨᱮ, ᱟᱨ ᱯᱨᱚᱛᱮᱠ ᱵᱞᱚᱠ ᱨᱮᱜᱮ ᱢᱤᱫᱴᱟᱝ ᱥᱟᱜᱟᱲ ᱫᱚ ᱟᱥᱮᱱᱚᱜ ᱢᱟ ᱵᱟᱲᱮ, ᱛᱟᱠᱤ ᱡᱮᱛᱮ ᱟᱹᱛᱩ ᱦᱟᱹᱵᱤᱡ ᱟᱵᱚ ᱵᱚ ᱥᱮᱴᱮᱨᱚᱜ ᱢᱟ ᱟᱨ ᱦᱚᱲ ᱵᱮᱥ ᱥᱟᱺᱦᱤᱡ ᱠᱚ ᱥᱟᱯᱲᱟᱜ ᱢᱟ᱾ ᱟᱨ ᱱᱚᱣᱟ ᱥᱟᱯᱲᱟᱣ ᱟᱱᱫᱳᱞᱚᱱ ᱠᱟᱹᱢᱤ ᱦᱚᱨᱟ ᱨᱮᱜᱮ ᱟᱵᱚᱨᱮᱱ ᱵᱟᱹᱭᱨᱤ ᱠᱚᱦᱚᱸ ᱵᱚ ᱧᱮᱞ ᱯᱷᱩᱨᱪᱟᱹ ᱩᱛᱟᱹᱨ ᱠᱚᱢᱟ ᱟᱨ ᱩᱱᱠᱩ ᱪᱮᱛᱟᱱ ᱨᱮ ᱢᱤᱫᱴᱟᱝ ᱯᱨᱮᱥᱟᱨ, ᱥᱟᱢᱟᱡᱤᱠ ᱯᱨᱮᱥᱟᱨ ᱵᱚ ᱵᱮᱱᱟᱣ ᱫᱟᱲᱮᱭᱟᱜ ᱢᱟ ᱪᱮ ᱱᱩᱠᱩ ᱠᱚᱫᱚ ᱵᱟᱹᱲᱤᱡ ᱠᱟᱹᱢᱤ ᱨᱮ ᱢᱮᱱᱟᱜ ᱠᱚᱣᱟ᱾ ᱛᱷᱚᱲᱟ ᱤᱧ ᱢᱤᱫ ᱵᱟᱨ ᱠᱟᱛᱷᱟ ᱟᱨᱦᱚᱧ ᱞᱟᱹᱭ ᱡᱩᱴᱤᱡ ᱧᱚᱜ ᱟᱯᱮ ᱠᱟᱱᱟ᱾ ᱛᱮᱦᱮᱧ 12 ᱵᱟᱡᱟᱨ ᱞᱮᱠᱟ ᱢᱤᱫᱴᱟᱝ ᱚᱱᱞᱟᱭᱤᱱ ᱴᱤᱵᱷᱤ ᱪᱮᱱᱮᱞ ᱤᱱᱴᱟᱨᱵᱷᱤᱭᱩ ᱨᱮ ᱤᱧᱮ ᱠᱩᱞᱤ ᱠᱤᱫᱤᱧᱟ ᱡᱮ 6 ᱰᱤᱥᱮᱢᱵᱚᱨ ᱟᱯᱮᱭᱟᱜ ᱨᱮᱞ ᱨᱳᱰ ᱪᱟᱠᱟ ᱡᱟᱢ ᱢᱟ ᱟᱹᱰᱤ ᱥᱟᱠᱥᱮᱥᱯᱷᱩᱞ ᱦᱩᱭᱮᱱᱟ, ᱞᱮᱠᱤᱱ ᱵᱷᱟᱨᱚᱛ ᱥᱚᱨᱠᱟᱨ ᱢᱟ ᱱᱚᱣᱟ ᱪᱮᱛᱟᱱ ᱨᱮ ᱪᱮᱫ ᱦᱚᱸ ᱠᱚᱢᱮᱱᱴᱥ ᱵᱟᱭ ᱮᱢ ᱠᱮᱜᱼᱟ, ᱤᱱᱟᱹᱠᱷᱟᱱ ᱪᱮᱫ ᱯᱮ ᱪᱮᱠᱟᱭᱟ? ᱟᱫᱚ ᱤᱧ ᱩᱱᱤᱧ ᱢᱮᱛᱟᱫᱮᱭᱟ, ᱟᱨᱦᱚᱸ ᱦᱚᱲ ᱵᱮᱥ ᱥᱟᱺᱦᱤᱡ ᱞᱮ ᱡᱟᱜᱣᱟᱨ ᱠᱚᱣᱟ, ᱟᱨᱦᱚᱸ ᱟᱱᱫᱳᱞᱚᱱ ᱨᱮᱭᱟᱜ ᱞᱮ ᱥᱟᱯᱲᱟᱣᱟ᱾ ᱢᱟᱱᱮ ᱥᱟᱸᱜᱮ ᱦᱚᱲ ᱡᱟᱜᱣᱟᱨ ᱟᱨ ᱥᱟᱸᱜᱮ ᱢᱟᱨᱟᱝ ᱠᱮᱴᱮᱡ ᱟᱱᱫᱳᱞᱚᱱ ᱥᱟᱯᱲᱟᱣ, ᱱᱚᱣᱟ ᱜᱮ ᱦᱚᱨ ᱢᱮᱱᱟᱜᱼᱟ᱾ ᱟᱫᱚ ᱩᱱ ᱡᱚᱦᱚᱜ ᱤᱧ ᱱᱚᱣᱟᱧ ᱩᱭᱦᱟᱹᱨ ᱠᱮᱜᱼᱟ, ᱟᱨ ᱩᱱᱤ ᱤᱧᱮ ᱠᱩᱞᱤ ᱠᱤᱫᱤᱧᱟ, "ᱟᱪᱪᱷᱟ, ᱪᱮᱫᱟᱜ ᱥᱟᱸᱜᱮ ᱦᱚᱲ ᱵᱟᱯᱮ ᱡᱟᱜᱣᱟᱨ ᱫᱟᱲᱮᱭᱟᱠᱚ ᱠᱟᱱᱟ, ᱵᱟᱠᱷᱟᱱ ᱥᱟᱸᱜᱮ ᱦᱚᱲ ᱡᱩᱢᱤᱫ ᱠᱟᱛᱮ ᱢᱟᱨᱟᱝ ᱟᱱᱫᱳᱞᱚᱱ ᱵᱟᱯᱮ ᱥᱟᱯᱲᱟᱣ ᱫᱟᱲᱮᱭᱟᱜ ᱠᱟᱱᱟ?" ᱟᱫᱚ ᱩᱱ ᱡᱚᱦᱚᱜ ᱤᱧ ᱩᱱᱤᱧ ᱢᱮᱛᱟᱫᱮᱭᱟ, ᱡᱮᱥᱮ ᱜᱟᱯᱟ 8 ᱛᱟᱹᱨᱤᱠᱷ ᱱᱟᱦᱟᱜ ᱵᱷᱟᱨᱚᱛ ᱨᱤᱱ ᱪᱟᱹᱥᱤ ᱠᱚ ᱞᱟᱹᱜᱤᱫ, ᱠᱤᱥᱟᱱ ᱠᱚ ᱞᱟᱹᱜᱤᱫ ᱵᱷᱟᱨᱚᱛ ᱵᱚᱱᱫᱚ ᱰᱟᱠᱨᱟ ᱟᱠᱟᱱᱟ᱾ ᱚᱱᱟ ᱵᱷᱟᱨᱚᱛ ᱵᱚᱱᱫᱚ ᱨᱮ ᱯᱨᱟᱭ ᱡᱮᱛᱮ ᱵᱤᱨᱳᱫᱷᱤ ᱫᱚᱞ ᱯᱟᱨᱴᱤ ᱨᱤᱱ ᱱᱮᱛᱟ ᱠᱟᱨᱡᱚᱠᱚᱨᱛᱟ ᱠᱚ ᱥᱟᱢᱤᱞᱚᱜ ᱠᱟᱱᱟ᱾ ᱡᱷᱟᱲᱠᱷᱚᱸᱰ ᱠᱷᱚᱱ ᱡᱮᱮᱢᱮᱢ ᱯᱟᱨᱴᱤ ᱦᱚᱸ ᱚᱱᱟ ᱟᱱᱫᱳᱞᱚᱱ ᱨᱮ ᱥᱟᱢᱤᱞᱚᱜ ᱠᱟᱱᱟ, ᱜᱷᱳᱥᱱᱟ ᱠᱮᱜᱼᱟᱭ᱾ ᱛᱚ ᱱᱩᱭ ᱡᱮᱮᱢᱮᱢ ᱯᱟᱨᱴᱤ ᱠᱤᱥᱟᱱ ᱟᱱᱫᱳᱞᱚᱱ ᱨᱮᱫᱚᱭ ᱥᱟᱯᱳᱨᱴ ᱮᱜᱼᱟ ᱟᱨ ᱥᱟᱨᱱᱟ ᱫᱷᱚᱨᱚᱢ ᱟᱱᱫᱳᱞᱚᱱ ᱨᱮᱫᱚ ᱵᱟᱭ ᱥᱟᱯᱳᱨᱴ ᱮᱜᱼᱟ᱾ ᱱᱚᱣᱟ ᱠᱟᱛᱷᱟ ᱟᱯᱮ ᱛᱷᱚᱲᱟ ᱵᱩᱡᱷᱟᱹᱣ ᱯᱮ᱾ ᱢᱟᱱᱮ ᱪᱟᱹᱥᱤ ᱠᱚᱣᱟᱜ ᱢᱟᱢᱞᱟ ᱫᱚ ᱨᱟᱥᱴᱨᱤᱭᱚ ᱢᱟᱢᱞᱟ ᱵᱮᱱᱟᱜ ᱠᱟᱱᱟ, ᱵᱷᱳᱴ ᱨᱮᱭᱟᱜ ᱢᱟᱢᱞᱟ ᱵᱮᱱᱟᱜ ᱠᱟᱱᱟ, ᱟᱫᱚ ᱚᱱᱟ ᱞᱟᱹᱜᱤᱫ ᱛᱮᱫᱚ ᱡᱮᱮᱢᱮᱢ ᱯᱟᱨᱴᱤ ᱪᱮ ᱡᱮᱮᱢᱮᱢ ᱥᱚᱨᱠᱟᱨ ᱦᱚᱸᱭ ᱥᱟᱢᱟᱝᱚᱜ ᱠᱟᱱᱟ᱾ ᱞᱮᱠᱤᱱ ᱥᱟᱨᱱᱟ ᱫᱷᱚᱨᱚᱢ ᱠᱳᱰ ᱧᱟᱢᱚᱜ ᱢᱟ 2020 ᱨᱮᱜᱮ, ᱱᱚᱣᱟ ᱞᱟᱹᱜᱤᱫ ᱛᱮᱫᱚ ᱵᱟᱭ ᱥᱟᱢᱟᱝᱚᱜ ᱠᱟᱱᱟ᱾ ᱱᱚᱝᱠᱟ ᱜᱮ ᱠᱚᱝᱜᱨᱮᱥ ᱦᱚᱸ ᱵᱟᱭ ᱥᱟᱢᱟᱝᱚᱜ ᱠᱟᱱᱟ, ᱵᱤᱡᱮᱯᱤ ᱦᱚᱸ ᱵᱟᱭ ᱥᱟᱢᱟᱝᱚᱜ ᱠᱟᱱᱟ, ᱟᱡᱥᱩ ᱯᱟᱨᱴᱤ ᱦᱚᱸ ᱵᱟᱭ ᱥᱟᱢᱟᱝᱚᱜ ᱠᱟᱱᱟ᱾ ᱛᱚ ᱟᱵᱚ ᱟᱹᱫᱤᱵᱟᱹᱥᱤ ᱨᱤᱱ ᱮᱢᱮᱞᱮ, ᱮᱢᱯᱤ ᱪᱮ ᱯᱟᱨᱴᱤ ᱨᱤᱱ ᱡᱮᱛᱮ ᱯᱟᱨᱴᱤ ᱨᱤᱱ ᱦᱚᱲ ᱟᱵᱚᱣᱟᱜ ᱥᱟᱨᱱᱟ ᱫᱷᱚᱨᱚᱢ ᱠᱳᱰ ᱞᱟᱹᱜᱤᱫ ᱫᱚ ᱵᱟᱠᱚ ᱨᱚᱲᱮᱜᱼᱟ, ᱵᱟᱠᱚ ᱠᱟᱹᱢᱤ ᱠᱟᱱᱟ, ᱟᱱᱫᱳᱞᱚᱱ ᱦᱚᱸ ᱵᱟᱠᱚ ᱥᱟᱯᱲᱟᱣᱮᱜᱼᱟ, ᱵᱟᱠᱷᱟᱱ ᱟᱵᱚᱣᱟᱜ ᱟᱱᱫᱳᱞᱚᱱ ᱨᱮᱦᱚᱸ ᱵᱟᱠᱚ ᱜᱚᱲᱚᱜ ᱠᱟᱱᱟ᱾ ᱛᱚ ᱱᱚᱣᱟ ᱟᱯᱮ ᱠᱚ ᱵᱩᱡᱷᱟᱹᱣ ᱫᱚᱨᱠᱟᱨ, ᱵᱟᱰᱟᱭ ᱫᱚᱨᱠᱟᱨ, ᱦᱚᱲ ᱠᱚ ᱞᱟᱹᱭ ᱟᱠᱚ ᱫᱚᱨᱠᱟᱨ᱾ ᱱᱮᱠᱥᱴ ᱠᱟᱛᱷᱟ ᱤᱧ ᱱᱚᱣᱟ ᱞᱟᱹᱭ ᱥᱟᱱᱟᱧ ᱠᱟᱱᱟ ᱡᱮ ᱩᱱᱤ ᱥᱟᱢᱵᱟᱫᱤᱠ ᱯᱷᱤᱨᱮ ᱠᱩᱞᱤ ᱠᱤᱫᱤᱧᱟ, ᱡᱩᱫᱤ 2020 ᱰᱤᱥᱮᱢᱵᱚᱨ ᱢᱩᱪᱟᱹᱫ ᱛᱮᱦᱚᱸ ᱵᱟᱠᱚ ᱮᱢᱟ ᱯᱮᱭᱟ, ᱤᱱᱟᱹᱠᱷᱟᱱ ᱪᱮᱫ ᱯᱮ ᱪᱮᱠᱟᱭᱟ? ᱟᱨ ᱟᱯᱮᱭᱟᱜ ᱠᱟᱹᱢᱤ ᱦᱚᱨᱟᱛᱮ ᱵᱷᱟᱨᱚᱛ ᱥᱚᱨᱠᱟᱨ ᱩᱱᱟᱹᱜ ᱪᱟᱯ ᱯᱮ ᱮᱢ ᱫᱟᱲᱮᱭᱟᱭᱟ, ᱫᱚᱵᱟᱵ, ᱡᱮ ᱩᱱᱤ ᱟᱯᱮᱭᱟᱜ ᱱᱚᱣᱟᱭ ᱯᱷᱟᱭᱥᱞᱟᱭ ᱢᱟ ᱵᱟᱲᱮ᱾ ᱟᱫᱚ ᱚᱱᱟ ᱨᱮᱦᱚᱸ ᱠᱟᱛᱷᱟ ᱱᱚᱣᱟ ᱢᱮᱱᱛᱮ ᱦᱩᱭ ᱟᱹᱫᱤᱧᱟ ᱡᱮ ᱟᱞᱮᱭᱟᱜ ᱪᱟᱯ ᱛᱮ ᱵᱷᱟᱨᱚᱛ ᱥᱚᱨᱠᱟᱨᱮ ᱵᱚᱛᱚᱨᱚᱜᱼᱟ ᱪᱮ ᱠᱟᱹᱢᱤ ᱛᱮᱜᱮ ᱦᱩᱭ ᱟᱭᱟ, ᱚᱱᱠᱟ ᱯᱚᱨᱤᱥᱛᱷᱤᱛᱤ ᱫᱚ ᱵᱮᱱᱟᱣ ᱦᱚᱸ ᱫᱟᱲᱮᱭᱟᱜᱼᱟ, ᱵᱟᱝ ᱦᱚᱸ ᱵᱮᱱᱟᱣ ᱫᱟᱲᱮᱭᱟᱜᱼᱟ᱾ ᱠᱟᱨᱚᱱ ᱱᱤᱛ ᱦᱟᱹᱵᱤᱡ ᱥᱟᱸᱜᱮ ᱟᱞᱮᱨᱮᱱ ᱨᱟᱡᱽᱱᱮᱛᱟ ᱠᱚ, ᱥᱚᱢᱟᱡᱽ ᱟᱹᱭᱩᱨᱤᱭᱟᱹ ᱠᱚ, ᱪᱟᱹᱠᱨᱤ ᱡᱤᱣᱤ ᱠᱚ, ᱵᱩᱫᱽᱫᱷᱤᱡᱤᱵᱤ ᱠᱚ, ᱥᱴᱩᱰᱮᱱᱴ ᱠᱚ, ᱭᱩᱛᱷ ᱠᱚ, ᱱᱩᱠᱩ ᱢᱟ ᱱᱚᱣᱟ ᱨᱮ ᱯᱩᱨᱟᱹᱯᱩᱨᱤ ᱵᱟᱠᱚ ᱜᱚᱲᱚᱜ ᱠᱟᱱᱟ᱾ ᱟᱫᱚ ᱟᱞᱮ ᱞᱮ ᱪᱮᱥᱴᱟᱭᱮᱫ ᱜᱮᱭᱟ᱾ ᱟᱫᱚ ᱡᱩᱫᱤ ᱥᱚᱨᱠᱟᱨ ᱵᱟᱭ ᱮᱢᱟ ᱯᱮᱭᱟ ᱰᱤᱥᱮᱢᱵᱚᱨ ᱢᱩᱪᱟᱹᱫ ᱛᱮ ᱥᱟᱨᱱᱟ ᱫᱷᱚᱨᱚᱢ ᱠᱳᱰ, ᱤᱱᱟᱹᱠᱷᱟᱱ ᱪᱮᱫ ᱯᱮ ᱪᱮᱠᱟᱭᱟ? ᱚᱱᱟ ᱨᱮᱭᱟᱜ ᱩᱛᱛᱚᱨ ᱤᱧ ᱱᱚᱣᱟ ᱜᱤᱧ ᱮᱢᱟᱫ ᱯᱮᱭᱟ ᱡᱮ ᱤᱱᱟᱹᱠᱷᱟᱱ ᱟᱞᱮ ᱟᱨᱦᱚᱸ ᱢᱟᱨᱟᱝ ᱡᱟᱜᱽᱣᱟᱨ ᱠᱟᱹᱢᱤ ᱞᱮ ᱠᱟᱹᱢᱤᱭᱟ, 200 ᱥᱟᱨᱱᱟ ᱫᱷᱚᱨᱚᱢ ᱥᱟᱜᱟᱲ ᱞᱮ ᱚᱰᱚᱠ ᱞᱟᱹᱜᱤᱫ, ᱟᱨ ᱥᱟᱸᱜᱮ ᱦᱚᱲ ᱡᱟᱜᱽᱣᱟᱨ ᱠᱟᱛᱮ ᱟᱨᱦᱚᱸ ᱟᱨ ᱨᱮᱞ ᱨᱳᱰ ᱪᱟᱠᱟ ᱡᱟᱢ ᱞᱮ ᱰᱟᱠᱨᱟᱭᱟ, ᱟᱨ ᱱᱤᱥᱪᱤᱛ ᱟᱯᱟᱛᱠᱟᱞᱤᱱ ᱨᱮᱞ ᱨᱳᱰ ᱡᱟᱢ ᱦᱚᱸᱞᱮ ᱰᱟᱠᱨᱟ ᱫᱟᱲᱮᱭᱟᱜᱼᱟ᱾ ᱮᱱ ᱨᱮᱦᱚᱸ ᱵᱟᱭ ᱜᱟᱱᱚᱜ ᱠᱷᱟᱱ ᱚᱱᱠᱟ ᱜᱮ, ᱢᱟᱱᱮ ᱱᱤᱛ ᱥᱚᱢᱚᱭ ᱠᱚᱢ ᱤᱫᱤᱜ ᱠᱟᱱᱟ ᱛᱚ᱾ ᱤᱱᱟᱹ ᱠᱷᱟᱱ ᱡᱟᱦᱟᱸ ᱠᱟᱛᱷᱟᱧ ᱢᱮᱛᱟ ᱫᱮᱭᱟ, ᱟᱯᱮ ᱛᱷᱚᱲᱟ ᱚᱱᱟᱧ ᱵᱩᱡᱷᱟᱹᱣ ᱟᱯᱮ ᱠᱟᱱᱟ, ᱱᱚᱣᱟ ᱟᱯᱮ ᱠᱚ ᱵᱩᱡᱷᱟᱹᱣ ᱫᱚᱨᱠᱟᱨ᱾ ᱟᱵᱚ ᱴᱷᱮᱱ ᱤᱱᱟᱹ ᱪᱮ ᱮᱱᱤ ᱟᱫᱟᱨ ᱠᱚᱞᱟᱢ ᱟᱞᱚ ᱠᱚ ᱦᱟᱴᱟᱣ ᱢᱟ, ᱤᱥᱟᱹᱭ ᱵᱮᱱᱟᱣ ᱦᱩᱭ ᱟᱠᱚᱣᱟ᱾ ᱫᱚᱥᱟᱨ ᱫᱚ ᱡᱩᱫᱤ ᱵᱟᱭ ᱦᱟᱴᱟᱜᱼᱟ, ᱮᱱᱤ ᱟᱫᱟᱨ ᱠᱚᱞᱟᱢ ᱛᱟᱦᱮᱱ ᱜᱮᱭᱟ, ᱤᱱᱟᱹ ᱠᱷᱟᱱ ᱟᱵᱚ ᱱᱤᱛ ᱠᱷᱚᱱ ᱞᱟᱜᱟᱛᱟᱨ ᱱᱩᱱᱟᱹᱜ ᱥᱚᱠᱛᱚ ᱯᱨᱚᱪᱟᱨ ᱯᱨᱚᱥᱟᱨ ᱟᱵᱚ ᱡᱮ ᱮᱱᱤ ᱚᱫᱟᱨ ᱨᱮ ᱡᱮᱛᱮ ᱦᱚᱲ ᱥᱟᱨᱱᱟ ᱫᱷᱚᱨᱚᱢ ᱜᱮᱠᱚ ᱚᱞ ᱢᱟ᱾ ᱛᱚ ᱤᱱᱟᱹ ᱠᱷᱟᱱ ᱪᱮᱫ ᱦᱩᱭᱩᱜᱼᱟ? 2011 ᱨᱮ 50 ᱞᱟᱠᱷ ᱜᱟᱱ ᱠᱚ ᱚᱞ ᱞᱟᱜᱼᱟ᱾ ᱤᱧᱟᱹᱜ ᱯᱟᱹᱛᱭᱟᱹᱣ ᱢᱮᱱᱟᱜᱼᱟ 2021 ᱨᱮᱫᱚ 5 ᱠᱳᱴᱤ ᱜᱟᱱ ᱦᱚᱲ ᱠᱚ ᱚᱞ ᱫᱟᱲᱮᱭᱟᱜᱼᱟ᱾ ᱱᱚᱝᱠᱟ ᱦᱩᱭ ᱞᱮᱱᱠᱷᱟᱱ 2021 ᱨᱮ ᱡᱚᱱᱜᱚᱬᱱᱟ ᱪᱟᱞᱟᱜ ᱛᱩᱞᱩᱡ ᱦᱚᱸ ᱟᱵᱚᱣᱟᱜ ᱥᱟᱨᱱᱟ ᱫᱷᱚᱨᱚᱢ ᱠᱳᱰ ᱵᱷᱟᱨᱚᱛ ᱥᱚᱨᱠᱟᱨ ᱢᱟᱱᱟᱣ ᱵᱟᱛᱟᱣ ᱦᱩᱭ ᱟᱭᱟ ᱟᱨ ᱚᱱᱟ ᱜᱨᱟᱱᱴ ᱠᱟᱛᱮ ᱟᱵᱚ ᱥᱟᱨᱱᱟ ᱫᱷᱚᱨᱚᱢ ᱠᱳᱰ ᱱᱚᱢᱵᱚᱨ ᱮᱢᱚᱜ ᱦᱩᱭ ᱟᱭᱟ᱾ ᱟᱫᱚ ᱚᱱᱟ ᱞᱟᱹᱜᱤᱫ ᱛᱮᱫᱚ ᱟᱵᱚ ᱠᱚ ᱟᱹᱰᱤ ᱡᱟᱭᱜᱟ ᱨᱮ ᱨᱤᱯᱳᱨᱴ ᱱᱚᱣᱟ ᱧᱟᱢᱚᱜᱼᱟ ᱡᱮ ᱡᱚᱱᱚᱜᱚᱬᱱᱟ ᱠᱟᱹᱢᱤ ᱨᱮᱠᱚ ᱞᱟᱜᱟᱣ ᱟᱠᱟᱫ ᱦᱚᱲ ᱠᱚ ᱟᱹᱫᱤᱵᱟᱹᱥᱤ ᱠᱚᱣᱟᱜ ᱫᱷᱚᱨᱚᱢ ᱠᱚᱞᱟᱢ ᱮᱱᱤ ᱟᱫᱟᱨ ᱨᱮᱫᱚ ᱯᱮᱱᱥᱤᱞ ᱛᱮᱠᱚ ᱚᱞᱟ᱾ ᱟᱫᱚ ᱟᱵᱚ ᱥᱟᱵᱫᱷᱟᱱ ᱛᱟᱦᱮᱸ ᱠᱟᱛᱮ ᱚᱱᱟ ᱫᱚ ᱯᱮᱱ ᱛᱮ ᱚᱞ ᱦᱚᱪᱚ ᱠᱚ ᱦᱩᱭᱩᱜᱼᱟ᱾ ᱟᱨ ᱡᱟᱦᱟᱸᱭ ᱯᱮᱱᱥᱤᱞ ᱛᱮ ᱚᱞ ᱠᱷᱟᱱᱮ, ᱩᱱᱤ ᱫᱚ ᱫᱷᱟᱠᱟ ᱢᱩᱠᱤ ᱫᱟᱞᱮ ᱫᱚᱨᱠᱟᱨ᱾ ᱢᱟᱲᱟᱝ ᱠᱷᱚᱱ ᱜᱮᱵᱚ ᱜᱷᱳᱥᱱᱟᱭᱟ ᱱᱟᱦᱟᱜ ᱡᱮ ᱟᱹᱫᱤᱵᱟᱹᱥᱤ ᱠᱚᱣᱟᱜ ᱫᱷᱚᱨᱚᱢ ᱠᱚᱞᱟᱢ ᱮᱱᱤ ᱟᱫᱟᱨ ᱨᱮ ᱥᱟᱨᱱᱟ ᱫᱷᱚᱨᱚᱢ ᱚᱞ ᱠᱟᱹᱢᱤ ᱦᱚᱨᱟ ᱯᱮᱱᱥᱤᱞ ᱛᱮ ᱟᱞᱚ ᱦᱩᱭᱩᱜ᱾ ᱟᱨ ᱡᱟᱦᱟᱸᱭ ᱚᱞᱤᱡ ᱯᱮᱱᱥᱤᱞ ᱟᱹᱜᱩ ᱠᱟᱛᱮ ᱚᱞᱟᱭ, ᱩᱱᱤ ᱫᱚᱞᱮ ᱛᱚᱞᱮᱭᱟ, ᱠᱟᱨᱚᱱ ᱩᱱᱤ ᱥᱚᱲᱡᱚᱱᱛᱨᱚᱠᱟᱨᱤ ᱞᱮᱠᱟᱛᱮ ᱯᱮᱱᱥᱤᱞ ᱛᱮ ᱚᱞ ᱠᱟᱛᱮ ᱦᱟᱸᱰᱮ ᱥᱮᱱ ᱠᱟᱛᱮ ᱢᱤᱴᱟᱹᱣ ᱠᱟᱛᱮ ᱠᱚᱞᱚᱢ ᱛᱮ ᱫᱚᱭ ᱚᱞᱮᱜᱼᱟ᱾ ᱢᱩᱪᱟᱹᱫ ᱠᱟᱛᱷᱟ, ᱱᱚᱣᱟ ᱵᱤᱪᱟᱹᱨ ᱯᱮ, ᱢᱟᱱᱮ ᱵᱤᱪᱟᱹᱨ ᱫᱚ ᱵᱟᱹᱧ ᱢᱮᱱᱟ, ᱱᱤᱛᱚᱜ ᱱᱚᱣᱟ ᱞᱟᱹᱜᱤᱫ ᱥᱟᱯᱲᱟᱜ ᱢᱟ ᱡᱮ ᱟᱨᱦᱚᱸ ᱢᱤᱫ ᱫᱷᱟᱣ ᱵᱷᱟᱨᱚᱛ ᱥᱚᱨᱠᱟᱨ ᱟᱞᱴᱤᱢᱮᱴᱟᱢ ᱵᱚ ᱮᱢᱟᱭᱟ ᱡᱮ 31 ᱰᱤᱥᱮᱢᱵᱚᱨ ᱦᱟᱹᱵᱤᱡ ᱛᱮ ᱥᱟᱨᱱᱟ ᱫᱷᱚᱨᱚᱢ ᱠᱳᱰ ᱮᱢᱟ ᱞᱮᱢᱮ, ᱟᱨ ᱵᱟᱝᱠᱷᱟᱱ 31 ᱡᱟᱱᱩᱣᱟᱨᱤ ᱫᱚ ᱵᱮᱥ ᱥᱟᱺᱦᱤᱡ ᱥᱟᱯᱲᱟᱣ ᱴᱷᱤᱠ ᱠᱟᱛᱮ ᱟᱨ ᱢᱤᱫ ᱫᱷᱟᱣ ᱨᱟᱥᱴᱨᱚᱵᱭᱟᱯᱤ ᱨᱮᱞ ᱨᱳᱰ ᱪᱟᱠᱟ ᱡᱟᱢ ᱨᱮᱵᱚ ᱟᱬᱜᱚᱱᱟ᱾ ᱤᱱᱟᱹᱜ ᱛᱮᱫᱚ ᱤᱧ ᱫᱩᱧ ᱢᱮᱱᱟ ᱮᱠᱫᱚᱢ ᱯᱷᱟᱭᱤᱴ ᱴᱩ ᱯᱷᱤᱱᱤᱥ ᱞᱮᱠᱟ ᱱᱤᱛ ᱠᱷᱚᱡ ᱡᱟᱦᱟᱸ ᱛᱤᱱᱟᱹᱜ ᱥᱚᱢᱚᱭ ᱵᱚ ᱧᱟᱢᱟ, ᱡᱟᱱᱩᱣᱟᱨᱤ ᱢᱟᱥ ᱨᱮ ᱯᱩᱨᱟᱹ ᱵᱷᱟᱨᱚᱛ ᱡᱟᱠᱟᱛ ᱥᱟᱨᱱᱟ ᱫᱷᱚᱨᱚᱢ ᱠᱳᱰ ᱨᱮᱭᱟᱜ ᱯᱟᱢᱯᱞᱮᱴ, ᱯᱳᱥᱴᱟᱨ, ᱡᱷᱟᱱᱰᱟ, ᱜᱟᱹᱰᱤ ᱜᱷᱚᱲᱟ, ᱥᱟᱜᱟᱲ ᱠᱚ ᱱᱩᱱᱟᱹᱜ ᱰᱷᱮᱨ ᱵᱚ ᱯᱨᱚᱪᱟᱨ ᱯᱨᱚᱥᱟᱨᱟ, ᱡᱮᱢᱚᱱ ᱱᱚᱣᱟ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱨᱮᱫᱚ ᱡᱚᱱᱜᱚᱬᱱᱟ ᱢᱟᱱᱮ ᱜᱮ ᱥᱟᱨᱱᱟ ᱫᱷᱚᱨᱚᱢ, ᱟᱨ ᱥᱟᱨᱱᱟ ᱫᱷᱚᱨᱚᱢ ᱢᱟᱱᱮ ᱡᱚᱱᱜᱚᱬᱱᱟ, ᱚᱱᱠᱟᱱ ᱯᱚᱨᱤᱥᱛᱷᱤᱛᱤ ᱟᱵᱚ ᱵᱚ ᱵᱮᱱᱟᱣᱟ᱾ ᱢᱟᱨᱟᱝ ᱢᱟᱨᱟᱝ ᱯᱳᱥᱴᱟᱨ ᱠᱚ, ᱦᱳᱨᱰᱤᱝ ᱠᱚ ᱞᱟᱜᱟᱣ ᱠᱟᱛᱮ ᱡᱮ ᱵᱷᱟᱨᱚᱛ ᱨᱮᱱ ᱟᱹᱫᱤᱵᱟᱹᱥᱤ ᱠᱚᱢᱟ ᱥᱟᱯᱲᱟᱜ ᱯᱮ, ᱡᱚᱱᱜᱚᱬᱱᱟ ᱥᱮᱴᱮᱨᱮᱱᱟ, ᱟᱨ ᱟᱵᱚᱣᱟᱜ ᱫᱷᱚᱨᱚᱢ ᱫᱚ ᱥᱟᱨᱱᱟ ᱫᱷᱚᱨᱚᱢ ᱜᱮ᱾ ᱡᱟᱦᱟᱸᱭ ᱜᱮ ᱮᱴᱟᱜ ᱫᱷᱚᱨᱚᱢ ᱠᱚ ᱢᱮᱱᱮᱜᱼᱟ, ᱢᱟᱱᱮ ᱩᱱᱠᱩ ᱫᱚ ᱟᱵᱚᱨᱮᱱ ᱵᱟᱹᱭᱨᱤ ᱠᱟᱱᱟ ᱠᱚ᱾ ᱪᱟᱦᱮ ᱵᱤᱡᱮᱯᱤ ᱣᱟᱞᱟ ᱠᱚ ᱦᱩᱭᱩᱜ, ᱡᱮᱮᱢᱮᱢ ᱣᱟᱞᱟ ᱠᱚ ᱦᱩᱭᱩᱜ, ᱪᱮ ᱡᱟᱦᱟᱸᱭ ᱯᱟᱨᱴᱤ ᱪᱮ ᱡᱟᱦᱟᱸᱭ ᱥᱚᱝᱜᱚᱴᱷᱚᱱ ᱜᱮ, ᱱᱚᱣᱟ ᱡᱤᱛᱠᱟᱹᱨᱚᱜ ᱞᱟᱹᱜᱤᱫ ᱟᱵᱚ ᱱᱤᱛᱚᱜ ᱟᱨᱦᱚᱸ ᱠᱮᱴᱮᱡ ᱥᱟᱯᱲᱟᱣ, ᱥᱯᱤᱰ ᱨᱮ ᱛᱟᱲᱟᱢ, ᱥᱟᱸᱜᱮ ᱦᱚᱲ ᱦᱟᱹᱵᱤᱡ ᱥᱮᱴᱮᱨᱚᱜ ᱞᱟᱹᱠᱛᱤ ᱠᱟᱱᱟ᱾ ᱟᱨ ᱱᱚᱣᱟ ᱥᱟᱨᱱᱟ ᱫᱷᱚᱨᱚᱢ ᱟᱱᱫᱳᱞᱚᱱ ᱢᱟᱫᱽᱫᱷᱚᱢ ᱛᱮ ᱥᱟᱹᱨᱤᱜᱮ ᱢᱟᱱᱟ ᱟᱹᱰᱤᱜᱟᱱ ᱱᱩᱠᱩ ᱭᱩᱛᱷ ᱯᱷᱩᱴᱵᱚᱞ ᱴᱤᱢ ᱨᱤᱱ ᱱᱮᱛᱟ ᱠᱚ, ᱟᱹᱭᱩᱨᱤᱭᱟᱹ ᱠᱚ, ᱥᱚᱝᱜᱚᱴᱷᱚᱱ ᱠᱚᱠᱚ ᱪᱟᱵᱟᱜᱼᱟ ᱟᱠᱚ ᱛᱮᱜᱮ᱾ ᱟᱨ ᱱᱚᱣᱟ ᱛᱮ ᱡᱮᱛᱮ ᱢᱤᱫ ᱴᱷᱮᱱ ᱠᱚ ᱡᱩᱢᱤᱫᱚᱜᱼᱟ, ᱚᱱᱠᱟᱱ ᱯᱚᱨᱤᱥᱛᱷᱤᱛᱤ ᱱᱟᱦᱟᱜ ᱵᱮᱱᱟᱜᱼᱟ᱾ ᱟᱨ ᱟᱵᱚ ᱠᱷᱚᱡ ᱢᱟᱱᱮ ᱧᱩᱛ ᱟᱨ ᱢᱟᱨᱥᱟᱞ ᱛᱟᱞᱟᱨᱮ ᱡᱟᱦᱟᱸ ᱠᱟᱸᱛ ᱠᱚ ᱵᱮᱱᱟᱣ ᱟᱠᱟᱫ, ᱫᱤᱣᱟᱞ, ᱚᱱᱟ ᱫᱚ ᱫᱷᱟᱥᱟᱜᱼᱟ, ᱨᱟᱹᱯᱩᱫᱚᱜᱼᱟ᱾ ᱛᱚ ᱤᱧᱟᱹᱜ ᱟᱹᱰᱤ ᱟᱸᱥ ᱢᱮᱱᱟᱜᱼᱟ, ᱩᱭᱦᱟᱹᱨ ᱢᱮᱱᱟᱜᱼᱟ ᱡᱮ ᱴᱷᱤᱠ ᱥᱚᱢᱚᱭ ᱨᱮ ᱟᱹᱰᱤ ᱠᱮᱴᱮᱡ ᱥᱟᱺᱦᱤᱡ ᱱᱚᱣᱟ ᱟᱱᱫᱳᱞᱚᱱ ᱵᱚ ᱥᱟᱵ ᱠᱮᱜᱼᱟ ᱟᱨ ᱦᱚᱲ ᱦᱚᱸᱠᱚ ᱥᱟᱵ ᱠᱮᱜᱼᱟ᱾ ᱚᱱᱟᱛᱮ ᱟᱹᱰᱤᱜᱟᱱ ᱟᱥᱮᱠᱟ ᱣᱟᱞᱟ ᱦᱚᱸ ᱱᱚᱛᱮ ᱠᱚ ᱦᱤᱡᱩᱜ ᱠᱟᱱᱟ, ᱮᱴᱟᱜ ᱥᱚᱝᱜᱚᱴᱷᱚᱱ ᱣᱟᱞᱟ ᱦᱚᱸ ᱡᱟᱹᱯᱤᱫ ᱟᱠᱟᱫ ᱠᱚᱦᱚᱸ ᱠᱚ ᱵᱮᱨᱮᱫ ᱠᱟᱱᱟ᱾ ᱟᱨ ᱟᱹᱰᱤᱜᱟᱱ ᱢᱟᱱᱮ ᱯᱟᱵᱽᱞᱤᱠ ᱱᱤᱛ ᱱᱚᱣᱟ ᱠᱚ ᱵᱩᱡᱷᱟᱹᱣ ᱫᱟᱲᱮᱭᱟᱜ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱱᱚᱣᱟ ᱟᱱᱫᱳᱞᱚᱱ ᱮ ᱪᱟᱹᱞᱩ ᱟᱠᱟᱫᱼᱟ᱾ ᱟᱢ ᱠᱚ ᱟᱹᱰᱤ ᱟᱹᱰᱤ ᱥᱟᱨᱦᱟᱣ ᱟᱨ ᱡᱚᱦᱟᱨ᱾